ᱥᱟᱱᱟᱢ ᱠᱚ ᱡᱚᱦᱟᱨ᱾ ᱱᱚᱣᱟ ᱫᱷᱟᱹᱨᱛᱤ ᱨᱮ ᱡᱟᱦᱟᱸ ᱠᱚ ᱢᱮᱛᱟᱜ ᱠᱟᱱᱟ ᱦᱤᱱᱫᱤ ᱛᱮ ᱥᱟᱪ, ᱩᱲᱤᱭᱟ ᱛᱮ ᱥᱚᱛᱭᱚ ᱠᱚ ᱢᱮᱛᱟᱜ ᱠᱟᱱᱟ, ᱟᱨ ᱥᱟᱱᱛᱟᱲ ᱛᱮ ᱥᱟᱹᱨᱤ ᱠᱚ ᱢᱮᱛᱟᱜ ᱠᱟᱱᱟ, ᱥᱟᱹᱨᱤ ᱠᱟᱛᱷᱟ᱾ ᱱᱚᱣᱟ ᱫᱚ ᱱᱤᱛᱚᱜ ᱫᱚ ᱢᱟᱞᱚᱴ ᱤᱫᱤᱜ ᱠᱟᱱᱟ, ᱵᱟᱭ ᱧᱮᱞ ᱧᱟᱢᱚᱜ ᱠᱟᱱᱟ᱾ ᱟᱹᱰᱤ ᱚᱠᱟ ᱠᱚᱨᱮ ᱦᱩᱭ ᱫᱟᱲᱮᱭᱟᱜᱼᱟ ᱥᱚᱛᱚ ᱠᱟᱛᱷᱟ ᱛᱟᱦᱮᱸ ᱫᱟᱲᱮᱭᱟᱜᱼᱟ, ᱢᱮᱱᱟᱜᱼᱟ᱾ ᱤᱧ ᱡᱟᱦᱟᱸ ᱛᱤᱱᱟᱹᱜ ᱤᱧ ᱯᱷᱮᱥ ᱟᱠᱟᱫᱼᱟ, ᱤᱧ ᱫᱚ ᱵᱟᱹᱧ ᱧᱮᱞ ᱟᱠᱟᱫᱟ᱾ ᱚᱱᱟ ᱪᱤᱠᱟᱹ ᱟᱹᱰᱤ ᱟᱡᱤᱵ ᱨᱮ ᱵᱩᱡᱷᱟᱹᱜ ᱠᱟᱱᱟ ᱱᱚᱣᱟ ᱠᱟᱛᱷᱟ ᱫᱚ᱾ ᱛᱟᱨᱯᱚᱨᱮ ᱢᱮᱱᱟᱠᱚ ᱠᱩᱲᱤ ᱦᱚᱯᱚᱱ ᱫᱚ ᱪᱮᱫᱟᱜ, ᱱᱩᱠᱩ ᱫᱚ ᱫᱮᱵᱤ ᱠᱟᱱᱟ ᱠᱚ, ᱟᱭᱳ ᱠᱟᱱᱟ ᱠᱚ᱾ ᱦᱚᱸ, ᱢᱤᱫᱴᱤᱡ ᱟᱡᱤᱡ ᱜᱤᱫᱽᱨᱟᱹ ᱵᱟᱠᱷᱨᱟ ᱫᱚ ᱢᱤᱫᱴᱤᱡ ᱫᱮᱵᱤ ᱠᱟᱱ ᱜᱮᱭᱟ, ᱵᱟᱠᱷᱟᱱ ᱟᱭᱳ ᱠᱟᱱ ᱜᱮᱭᱟ᱾ ᱠᱤᱱᱛᱩ ᱱᱤᱡᱮᱨ ᱜᱤᱫᱽᱨᱟᱹ ᱪᱷᱟᱲᱟ ᱟᱛᱮ ᱮᱴᱟᱜ ᱨᱮᱫᱚ ᱱᱩᱠᱩᱣᱟᱜ ᱫᱚ ᱫᱩᱞᱟᱹᱲ ᱢᱟᱭᱟ ᱢᱚᱢᱛᱟ ᱫᱚ ᱪᱮᱫ ᱦᱚᱸ ᱵᱟᱹᱱᱩᱜᱼᱟ᱾ ᱪᱮᱠᱟᱛᱮ ᱵᱟᱹᱱᱩᱜᱼᱟ? ᱱᱩᱠᱩ ᱫᱚ ᱪᱷᱟᱞ ᱠᱟᱯᱚᱴ ᱜᱮᱠᱚ ᱵᱟᱲᱟᱭᱟ ᱮᱴᱟᱜ ᱨᱮᱫᱚ᱾ ᱚᱠᱚᱭ ᱥᱟᱞᱟᱜ ᱦᱚᱸ 100%, ᱢᱟᱱᱮ ᱱᱚᱝᱠᱟ ᱦᱩᱭ ᱫᱟᱲᱮᱭᱟᱜᱼᱟ, ᱚᱠᱟ ᱠᱚᱨᱮ ᱢᱤᱫᱴᱤᱡ ᱠᱩᱲᱤ ᱦᱚᱯᱚᱱᱮ ᱛᱟᱦᱮᱸ ᱫᱟᱲᱮᱭᱟᱜᱼᱟ ᱚᱱᱠᱟ, ᱥᱮ ᱵᱟᱨᱭᱟ ᱠᱩᱲᱤ ᱦᱚᱯᱚᱱ ᱠᱤᱱ ᱛᱟᱦᱮᱸ ᱫᱟᱲᱮᱭᱟᱜᱼᱟ, ᱥᱮ ᱛᱤᱱᱟᱹᱜ ᱠᱩᱲᱤ ᱦᱚᱯᱚᱱ ᱠᱚ ᱛᱟᱦᱮᱸ ᱫᱟᱲᱮᱭᱟᱜᱼᱟ᱾ ᱠᱤᱱᱛᱩ ᱤᱧ ᱡᱟᱦᱟᱸ ᱛᱤᱱᱟᱹᱜ ᱞᱟᱭᱤᱯᱷ ᱨᱤᱧ ᱯᱷᱮᱥ ᱟᱠᱟᱫ ᱠᱚᱣᱟ ᱠᱩᱲᱤ ᱦᱚᱯᱚᱱ, ᱱᱩᱠᱩ ᱢᱟᱱᱮ ᱮᱲᱮ ᱫᱚ ᱟᱹᱰᱤ ᱠᱚᱰᱟ ᱠᱚ ᱨᱚᱲ ᱫᱟᱲᱮᱭᱟᱜᱼᱟ᱾ ᱢᱟᱱᱮ ᱵᱟᱢ ᱴᱷᱤᱠᱟᱹ ᱫᱟᱲᱮᱭᱟᱜᱼᱟ ᱚᱠᱚᱭ ᱴᱷᱤᱠᱟᱭ, ᱚᱠᱚᱭ ᱫᱚ ᱵᱟᱭ ᱴᱷᱤᱠᱟ᱾ ᱱᱚᱣᱟ ᱫᱩᱱᱤᱭᱟᱹ ᱜᱮ ᱜᱟᱞᱟᱛ ᱪᱟᱵᱟᱭᱮᱱᱟ, ᱠᱷᱟᱨᱟᱯ ᱪᱟᱵᱟᱭᱮᱱᱟ, ᱥᱮ ᱱᱚᱣᱟ ᱫᱩᱱᱤᱭᱟᱹ ᱨᱮᱦᱚᱸ ᱵᱟᱭ ᱛᱟᱦᱮᱱ ᱥᱟᱱᱟ ᱠᱟᱱᱟ᱾ ᱠᱩᱲᱤ ᱦᱚᱯᱚᱱ ᱱᱚᱝᱠᱟ ᱪᱟᱵᱟᱭᱮᱱᱟ ᱠᱚ᱾ ᱡᱟᱦᱟᱸᱭ ᱠᱩᱲᱤ ᱦᱚᱯᱚᱱ ᱤᱧ ᱫᱟᱭᱟᱧ ᱵᱩᱡᱷᱟᱹᱣ ᱞᱮᱫᱮᱭᱟ, ᱫᱟᱭᱟᱭ ᱛᱟᱦᱮᱸᱫ, ᱟᱨ ᱚᱱᱟ ᱥᱟᱶᱛᱮ ᱵᱷᱚᱨᱥᱟᱭ ᱛᱟᱦᱮᱸᱫ, ᱤᱧᱟᱹᱜ ᱠᱟᱛᱷᱟᱧ ᱵᱤᱥᱣᱟᱥᱟᱜ ᱛᱟᱦᱮᱸᱫ ᱡᱮ ᱱᱩᱭ ᱯᱟᱞᱮ ᱫᱚ ᱥᱚᱛᱚ ᱠᱟᱛᱷᱟᱭ ᱨᱚᱲ ᱛᱟᱦᱮᱸᱫ᱾ ᱟᱡ ᱡᱟᱶᱟᱭ ᱟᱠᱚ ᱚᱲᱟᱜ ᱨᱮᱱᱟᱜ ᱮᱢᱟᱱ ᱛᱮᱢᱟᱱ ᱡᱟᱦᱟᱸ ᱠᱟᱛᱷᱟ ᱞᱟᱹᱭ ᱵᱟᱲᱟᱭ ᱛᱟᱦᱮᱸᱫ, ᱦᱟᱴ ᱵᱟᱲᱟᱭ ᱛᱟᱦᱮᱸᱫ, ᱱᱚᱝᱠᱟ ᱱᱚᱝᱠᱟ ᱠᱚ ᱟᱡᱟᱜ ᱩᱯᱚᱨ ᱡᱩᱞᱩᱢ ᱮᱫᱟ ᱠᱚ, ᱚᱛᱛᱟᱪᱟᱨᱮᱫᱟ ᱠᱚ, ᱩᱱᱤ ᱩᱯᱚᱨᱮ ᱫᱟᱭᱟ ᱟᱨ ᱵᱤᱥᱣᱟᱥ ᱛᱤᱧ ᱛᱟᱦᱮᱸ ᱠᱟᱱᱟ, ᱦᱮᱡ ᱞᱮᱱᱟ᱾ ᱞᱟᱥᱴ ᱨᱮ ᱩᱱᱤ ᱠᱩᱲᱤ ᱦᱚᱯᱚᱱ ᱱᱚᱝᱠᱟ ᱠᱮᱫᱟᱭ, ᱤᱧ ᱜᱮ ᱫᱟᱞ ᱜᱚᱡ ᱦᱚᱪᱚ ᱵᱟᱠᱷᱨᱟᱭ ᱪᱮᱥᱴᱟ ᱠᱮᱫᱟ, ᱤᱧ ᱡᱮᱞ ᱦᱚᱪᱚ ᱵᱟᱠᱷᱨᱟᱭ ᱪᱮᱥᱴᱟ ᱠᱮᱫᱟ, ᱫᱟᱞ ᱜᱚᱡ ᱦᱚᱪᱚ ᱵᱟᱠᱷᱨᱟᱭ ᱪᱮᱥᱴᱟ ᱠᱮᱫᱟ, ᱯᱩᱞᱤᱥ ᱠᱚᱴᱷᱮᱱ ᱢᱟᱱᱮ ᱟᱡᱮ ᱵᱟᱡᱮ ᱨᱚᱲ ᱠᱮᱫᱟᱭ, ᱢᱟᱱᱮ ᱡᱷᱩᱴᱟ ᱤᱞᱡᱟᱢᱮ ᱞᱟᱜᱟᱣ ᱠᱮᱫᱟ, ᱵᱚᱞᱟᱛᱠᱟᱨ ᱠᱚᱨᱮᱱᱟᱜ ᱮᱢᱟᱱ ᱠᱚᱨᱮᱱᱟᱜ᱾ ᱚᱱᱟ ᱪᱤᱠᱟᱹ ᱱᱚᱣᱟ ᱫᱷᱟᱹᱨᱛᱤ ᱠᱩᱲᱤ ᱦᱚᱯᱚᱱ ᱩᱯᱚᱨᱮ ᱤᱧᱟᱹᱜ ᱫᱚ ᱵᱤᱥᱣᱟᱥ ᱪᱟᱵᱟᱭᱮᱱᱟ᱾ ᱢᱮᱱᱟᱜ ᱠᱚᱜᱮᱭᱟ ᱯᱟᱞᱮ ᱫᱚ ᱵᱮᱥ ᱠᱩᱲᱤ ᱦᱚᱯᱚᱱ, ᱥᱟᱱᱟᱢ ᱫᱚ ᱵᱟᱹᱧ ᱢᱮᱱᱟ, ᱠᱤᱱᱛᱩ ᱤᱧ ᱡᱟᱦᱟᱸ ᱛᱤᱱᱟᱹᱜ ᱞᱟᱭᱤᱯᱷ ᱨᱤᱧ ᱯᱷᱮᱥ ᱟᱠᱟᱫ ᱠᱚᱣᱟ, ᱱᱤᱛᱚᱜ ᱡᱟᱦᱟᱸ ᱛᱤᱱᱟᱹᱜ ᱮᱡᱽ ᱛᱤᱧ ᱦᱩᱭᱩᱜ ᱠᱟᱱᱟ, ᱤᱧᱟᱹᱜ ᱮᱡᱽ ᱦᱤᱥᱟᱹᱵ ᱛᱮ ᱡᱟᱦᱟᱸ ᱛᱤᱱᱟᱹᱜ ᱤᱧ ᱯᱷᱮᱥ ᱟᱠᱟᱫ ᱠᱚᱣᱟ, ᱱᱩᱠᱩ ᱫᱚ ᱮᱲᱮ ᱫᱚ ᱡᱟᱹᱨᱩᱲ ᱠᱚ ᱨᱚᱲ ᱜᱮᱭᱟ᱾ ᱮᱲᱮ ᱵᱟᱝ ᱨᱚᱲ ᱟᱛᱮ ᱚᱱᱠᱟᱱ ᱦᱚᱲ ᱜᱮ ᱵᱟᱹᱧ ᱧᱮᱞ ᱟᱠᱟᱫ ᱠᱚᱣᱟ᱾ ᱠᱩᱲᱤ ᱫᱚ ᱪᱮᱫ, ᱠᱚᱲᱟ ᱦᱚᱸ ᱢᱟᱹᱡᱷᱤ ᱞᱮᱠᱟ ᱠᱚ ᱮᱲᱮ ᱠᱟᱱᱟ ᱱᱮᱛᱟᱨ ᱫᱚ᱾ ᱚᱱᱮ ᱚᱱᱠᱟ ᱠᱟᱛᱷᱟ᱾ ᱱᱩᱱᱟᱹᱜ ᱮᱲᱮ ᱮᱯᱲᱮ ᱵᱷᱤᱛᱟᱹᱨ ᱨᱮ ᱟᱨᱦᱚᱸ ᱥᱚᱢᱟᱡᱽ ᱥᱮᱵᱟ ᱦᱚᱲ ᱠᱚ ᱩᱰᱩᱠᱚᱜ ᱠᱟᱱᱟ᱾ ᱟᱨ ᱥᱚᱢᱟᱡᱽ ᱵᱟᱠᱷᱨᱟ ᱜᱩᱡᱩᱜ ᱥᱟᱱᱟᱭᱮᱫ ᱠᱚᱣᱟ᱾ ᱦᱮᱸ ᱪᱮ? ᱥᱚᱢᱟᱡᱽ ᱨᱮ ᱧᱮᱞ ᱟᱠᱟᱫ ᱤᱧ, ᱚᱠᱟᱨᱮ ᱠᱚᱲᱟ ᱦᱚᱯᱚᱱ ᱢᱤᱫᱴᱤᱡ ᱡᱟᱞᱟ ᱨᱮ ᱛᱟᱦᱮᱱᱟ, ᱮᱴᱠᱮᱴᱚᱬᱮ ᱨᱮ ᱛᱟᱦᱮᱱᱟ, ᱚᱸᱰᱮ ᱫᱚ ᱚᱠᱚᱭᱟᱜ ᱦᱚᱸ ᱛᱟᱠᱚ ᱢᱩᱰ ᱜᱮ ᱵᱟᱹᱱᱩᱜᱼᱟ᱾ ᱟᱨ ᱵᱟᱝᱠᱷᱟᱱ ᱚᱠᱟᱨᱮ ᱠᱩᱲᱤ ᱦᱚᱯᱚᱱ ᱪᱮᱫ ᱪᱚᱝ ᱮ ᱯᱷᱟᱸᱥᱟᱣ ᱟᱠᱟᱱᱟ, ᱮᱱᱠᱷᱟᱱ ᱡᱚᱛᱚ ᱜᱮ ᱵᱚᱭᱦᱟ ᱜᱮᱠᱚ ᱚᱰᱚᱠᱚᱜ ᱠᱟᱱᱟ, ᱡᱚᱛᱚ ᱜᱮ ᱟᱯᱟᱛ ᱜᱮᱠᱚ ᱚᱰᱚᱠᱚᱜ ᱠᱟᱱᱟ, ᱡᱚᱛᱚ ᱜᱮ ᱵᱤᱴᱤ ᱜᱮ ᱠᱷᱟᱹᱞᱤ ᱢᱟᱱᱮ ᱢᱤᱥᱨᱟ ᱜᱮ ᱫᱩᱱᱤᱭᱟᱹ ᱠᱟᱛᱷᱟ ᱠᱚ ᱢᱮᱱᱟ᱾ ᱠᱤᱱᱛᱩ ᱡᱩᱫᱤ ᱵᱤᱴᱤ ᱟᱨ ᱢᱤᱥᱨᱟ ᱨᱮᱱᱟᱜ ᱱᱩᱱᱟᱹᱜ ᱛᱟᱵᱚ ᱟᱵᱚᱣᱟᱜ ᱪᱤᱱᱛᱟᱹ ᱫᱷᱟᱨᱟ ᱢᱮᱱᱟᱜᱼᱟ, ᱮᱱᱠᱷᱟᱱ ᱫᱚ ᱱᱚᱣᱟ ᱫᱷᱟᱹᱨᱛᱤ ᱨᱮ ᱨᱮᱯ ᱵᱟᱞᱟᱛᱠᱟᱨ ᱪᱮᱫᱟᱜ ᱦᱤᱡᱩᱜ ᱠᱟᱱᱟ, ᱦᱩᱭᱩᱜ ᱠᱟᱱᱟ ᱪᱮᱫᱟᱜ? ᱚᱱᱟ ᱨᱮᱱᱟᱜ ᱠᱟᱨᱚᱱ ᱦᱩᱭᱱᱟ ᱠᱟᱹᱦᱤ ᱱᱟ ᱠᱟᱹᱦᱤ ᱯᱨᱚᱵᱞᱮᱢ ᱢᱮᱱᱟᱜᱼᱟ᱾ ᱱᱚᱝᱠᱟᱱᱟ, ᱢᱟᱱᱮ ᱨᱟᱡᱽᱱᱳᱭᱛᱤᱠ ᱟᱨ ᱪᱷᱚᱞ ᱠᱚᱯᱚᱴ ᱦᱚᱲ ᱱᱩᱠᱩ ᱪᱮᱫ ᱠᱚ ᱪᱤᱠᱟᱹᱭᱟ, ᱥᱚᱠᱛᱚ ᱩᱥᱠᱟᱹᱣ ᱵᱟᱲᱦᱟᱣ ᱪᱟᱲᱦᱟᱣ ᱛᱮ ᱢᱤᱫᱴᱤᱡ ᱠᱩᱲᱤ ᱦᱚᱯᱚᱱᱟᱜ ᱡᱟᱦᱟᱱᱟᱜ ᱜᱮ ᱤᱥᱩ ᱠᱚ ᱧᱟᱢ ᱵᱟᱲᱟᱭᱟ᱾ ᱢᱤᱫᱴᱤᱡ ᱠᱩᱲᱤ ᱦᱚᱯᱚᱱ ᱩᱯᱚᱨᱮ ᱡᱟᱦᱟᱱᱟᱜ ᱤᱥᱩ ᱛᱮᱭᱟᱨ ᱮᱱᱠᱷᱟᱱ, ᱮᱱᱠᱷᱟᱱ ᱫᱚ ᱚᱱᱟ ᱩᱯᱚᱨᱮ ᱟᱠᱚ ᱠᱚ ᱛᱟᱢᱟᱥᱟ ᱠᱚ ᱛᱮᱭᱟᱨᱟ᱾ ᱟᱨ ᱟᱵᱚ ᱥᱟᱱᱛᱟᱲ ᱢᱩᱨᱩᱠ ᱵᱟᱵᱚ ᱴᱷᱤᱠᱟᱹ ᱫᱟᱲᱮᱭᱟᱜ ᱠᱟᱱᱟ ᱚᱱᱟ ᱠᱚ, ᱡᱮ ᱟᱵᱚ ᱥᱟᱞᱟᱜ ᱪᱮᱫ ᱥᱠᱮᱢ ᱪᱟᱹᱞᱩᱜ ᱠᱟᱱᱟ᱾ ᱱᱩᱠᱩ ᱱᱚᱝᱠᱟ ᱠᱚ ᱢᱮᱱᱟ, "ᱟᱞᱮ ᱫᱚ ᱥᱚᱢᱟᱡᱽ ᱥᱮᱵᱟᱭᱮᱫᱼᱟ ᱞᱮ, ᱦᱟᱱᱠᱟᱭᱮᱫᱼᱟ ᱞᱮ, ᱰᱷᱤᱝᱠᱟᱹᱭᱮᱫᱼᱟ ᱞᱮ, ᱪᱤᱠᱟᱹᱭᱮᱫᱼᱟ ᱞᱮ᱾" ᱟᱨᱮ ᱥᱚᱢᱟᱡᱽ ᱥᱮᱵᱟ ᱪᱮᱫ? ᱨᱩᱣᱟᱹ ᱦᱟᱹᱥᱩ ᱚᱠᱚᱭ ᱴᱷᱮᱱ ᱪᱟᱞᱟᱜ ᱯᱮᱥᱮ ᱫᱩᱥᱮ ᱛᱤᱱᱟᱹᱜ ᱫᱟᱱ ᱫᱚᱠᱷᱤᱱᱟᱭᱮᱫᱼᱟ ᱠᱚ᱾ ᱩᱱᱟᱹᱜ ᱰᱷᱮᱨ ᱯᱮ ᱠᱷᱚᱨᱪᱟ ᱠᱮᱜᱼᱟ, ᱡᱚᱢ ᱠᱮᱜᱼᱟ ᱯᱮ, ᱧᱩ ᱠᱮᱜᱼᱟ ᱯᱮ, ᱵᱷᱚᱡᱤ ᱞᱮᱠᱟ ᱠᱩᱲᱤ ᱠᱚ ᱥᱟᱡᱟᱣ ᱥᱟᱯᱲᱟᱣ ᱠᱟᱛᱮ ᱠᱚ ᱪᱟᱞᱟᱣᱮᱱᱟ᱾ ᱦᱮᱸ ᱪᱮ? ᱱᱚᱝᱠᱟ ᱚᱠᱚᱭᱟᱜ ᱫᱩᱠ ᱨᱮᱠᱚ ᱪᱟᱞᱟᱜ ᱢᱟ, ᱚᱠᱚᱭ ᱠᱩᱲᱤ ᱦᱚᱯᱚᱱ ᱵᱟᱠᱚ ᱚᱰᱚᱠᱚᱜᱼᱟ᱾ ᱦᱚᱞᱟ ᱢᱟᱫᱷᱮᱨ ᱢᱤᱫᱴᱤᱡ ᱱᱚᱛᱮ ᱨᱟᱭᱨᱚᱝᱯᱩᱨ ᱥᱮᱫ ᱨᱮ ᱢᱤᱫᱴᱤᱡ ᱦᱮᱢᱵᱨᱚᱢ ᱠᱩᱲᱤ ᱜᱤᱫᱽᱨᱟᱹ, ᱢᱟᱱᱮ ᱚᱠᱟᱨᱮ ᱡᱟᱶᱟᱭ ᱞᱮᱱᱟᱭ, ᱪᱤᱠᱟᱹ ᱞᱮᱱᱟᱭ, ᱟᱨ ᱚᱸᱰᱮ ᱫᱟᱞ ᱛᱚᱞ ᱵᱟᱲᱟ ᱞᱮᱫᱮᱭᱟ ᱠᱚ᱾ ᱛᱟᱨᱯᱚᱨᱮ ᱛᱤᱱᱟᱹᱜ ᱫᱤᱱ ᱪᱚᱝ ᱚᱲᱟᱜ ᱨᱮ ᱫᱟᱠᱟ ᱦᱚᱸ ᱵᱟᱭ ᱡᱚᱢ ᱞᱮᱫᱼᱟ, ᱚᱠᱟ ᱥᱮᱫ ᱠᱚᱪᱚ ᱫᱟᱬᱟ ᱫᱟᱬᱟ ᱛᱮ ᱚᱱᱛᱮ ᱨᱮ ᱚᱠᱟ ᱥᱮᱫ ᱨᱮ ᱠᱤᱱᱰᱚᱝ ᱜᱚᱞᱚᱝ ᱮ ᱛᱟᱦᱮᱸ ᱠᱟᱱᱟ᱾ ᱟᱫᱚ ᱠᱩᱲᱤ ᱦᱚᱯᱚᱱ ᱠᱟᱱᱟᱭ ᱛᱚ, ᱮᱱᱠᱷᱟᱱ ᱠᱩᱲᱤ ᱢᱟ ᱜᱚᱴᱟ ᱜᱮᱠᱚ ᱥᱟᱯᱳᱨᱴᱮᱫ ᱠᱚᱜᱮᱭᱟ, ᱠᱩᱲᱤ ᱥᱟᱯᱳᱨᱴ ᱜᱮ ᱛᱟᱵᱚ ᱟᱵᱚᱣᱟᱜ ᱫᱷᱚᱨᱚᱢ ᱯᱟᱞ ᱫᱚ᱾ ᱮᱱᱠᱷᱟᱱ ᱩᱱᱤ ᱫᱚ ᱢᱟᱱᱮ ᱦᱚᱥᱯᱤᱴᱟᱞ ᱠᱚ ᱤᱫᱤ ᱠᱮᱫᱮᱭᱟ, ᱦᱚᱥᱯᱤᱴᱟᱞ ᱨᱮ ᱨᱟᱱ ᱵᱟᱲᱟ ᱦᱚᱪᱚ ᱠᱟᱛᱮᱫ ᱟᱨᱦᱚᱸ ᱯᱟᱞᱛᱚ ᱟᱠᱚ ᱚᱲᱟᱜ ᱠᱚᱨᱮᱱ ᱠᱚ ᱰᱟᱠᱨᱟ ᱵᱟᱲᱟᱭᱮᱫ ᱠᱚᱣᱟ ᱥᱮ ᱠᱚ ᱪᱤᱠᱟᱹᱭᱮᱫ ᱠᱚᱣᱟ, ᱟᱨ ᱩᱱᱤ ᱫᱚᱠᱚ ᱤᱫᱤ ᱠᱮᱫᱮ ᱠᱟᱱᱟ᱾ ᱱᱤᱛᱚᱜ ᱡᱩᱫᱤ ᱚᱱᱟ ᱡᱟᱭᱜᱟ ᱨᱮ ᱢᱤᱫᱴᱤᱡ ᱠᱚᱲᱟ ᱦᱚᱯᱚᱱ ᱜᱮ ᱮᱴᱠᱮᱴᱚᱬᱮ ᱨᱮ ᱛᱟᱦᱮᱱᱟ ᱟᱨ ᱡᱚᱢ ᱧᱩ ᱛᱟᱭ ᱪᱮᱫ ᱛᱮ ᱦᱚᱲᱢᱚ ᱠᱚ ᱛᱟᱭ ᱰᱤᱥᱴᱟᱵᱚᱜᱼᱟ, ᱛᱟᱦᱚᱞᱮ ᱩᱱᱤ ᱫᱚ ᱚᱠᱚᱭ ᱦᱚᱸ ᱵᱟᱠᱚ ᱧᱮᱧᱮᱞᱟ᱾ ᱩᱱᱤ ᱫᱚ ᱚᱱᱠᱟ ᱦᱩᱭᱩᱜ ᱠᱟᱱᱟ᱾ ᱟᱵᱚ ᱟᱹᱛᱩ ᱠᱚᱨᱮ ᱟᱠᱨᱚᱢᱚᱱ ᱦᱩᱭᱩᱜ ᱠᱟᱱᱟ, ᱫᱟᱞ ᱛᱚᱞ ᱦᱩᱭᱩᱜ ᱠᱟᱱᱟ, ᱢᱟᱱᱮ ᱟᱴᱮᱢᱯᱴ ᱴᱩ, ᱢᱟᱱᱮ ᱪᱮᱫ ᱞᱮᱠᱟ ᱢᱟᱨᱰᱟᱨ ᱞᱮᱠᱟ, ᱠᱤᱱᱛᱩ ᱚᱱᱟ ᱯᱩᱞᱤᱥ ᱴᱷᱮᱱ ᱪᱟᱞᱟᱜᱼᱟ, ᱠᱳᱨᱴ ᱪᱟᱞᱟᱜᱼᱟ, ᱪᱮᱫ ᱦᱚᱸ ᱵᱟᱭ ᱵᱤᱪᱟᱹᱨᱟ᱾ ᱚᱱᱠᱟᱱ ᱫᱩᱱᱤᱭᱟᱹ ᱠᱟᱱᱟ ᱱᱚᱣᱟ᱾ ᱟᱨ ᱱᱚᱰᱮ ᱫᱷᱚᱨᱢᱚ ᱨᱮᱱᱟᱜ ᱟᱨ ᱥᱚᱢᱟᱡᱽ ᱥᱮᱵᱟ ᱨᱮᱱᱟᱜ ᱠᱟᱛᱷᱟ ᱟᱹᱰᱤ ᱡᱳᱨ ᱠᱚ ᱰᱤᱜᱽᱞᱟᱹ ᱰᱤᱜᱽᱞᱤᱭᱟ᱾ ᱤᱧ ᱧᱮᱞᱮᱫ ᱟᱹᱧ, ᱡᱟᱦᱟᱸ ᱨᱮᱜᱮ ᱠᱩᱲᱤ ᱦᱚᱯᱚᱱᱟᱜ ᱢᱤᱫᱴᱤᱡ ᱪᱚᱨᱪᱟ ᱨᱮᱱᱟᱜ ᱵᱤᱥᱚᱭ ᱛᱟᱦᱮᱱᱟ, ᱵᱟᱠᱷᱟᱱ ᱠᱩᱲᱤ ᱩᱯᱚᱨᱮ ᱡᱟᱦᱟᱱᱟᱜ ᱜᱮ ᱛᱟᱦᱮᱱᱟ, ᱚᱸᱰᱮ ᱟᱹᱰᱤ ᱰᱷᱮᱨ ᱢᱟᱱᱮ ᱤᱭᱟᱹ ᱠᱚ ᱚᱰᱚᱠᱚᱜᱼᱟ, ᱵᱷᱟᱭ ᱠᱚ ᱚᱰᱚᱠᱚᱜᱼᱟ, ᱟᱹᱰᱤ ᱰᱷᱮᱨ ᱦᱤᱨᱳ ᱠᱚ ᱚᱰᱚᱠᱚᱜᱼᱟ, ᱟᱹᱰᱤ ᱰᱷᱮᱨ ᱟᱯᱟᱛ ᱠᱚ ᱚᱰᱚᱠᱚᱜᱼᱟ, ᱟᱹᱰᱤ ᱰᱷᱮᱨ ᱪᱤᱞᱤ ᱪᱚ ᱠᱚ ᱚᱰᱚᱠᱚᱜᱼᱟ᱾ ᱟᱨ ᱩᱱᱤ ᱠᱩᱲᱤ ᱜᱮ ᱡᱩᱫᱤ ᱵᱷᱤᱠᱟᱨᱤ ᱞᱮᱠᱟᱱᱤᱡ ᱮ ᱛᱟᱦᱮᱱᱟ, ᱟᱨ ᱵᱟᱝᱠᱷᱟᱱ ᱚᱠᱟᱨᱮ ᱜᱩᱡᱩᱜ ᱩᱯᱚᱨᱮ ᱛᱟᱦᱮᱱᱟ, ᱪᱮᱫ ᱞᱮᱠᱟ ᱩᱯᱚᱨᱮ ᱛᱟᱦᱮᱱᱟ, ᱮᱱᱠᱷᱟᱱ ᱩᱱᱤ ᱫᱚ ᱚᱠᱚᱭ ᱦᱚᱸ ᱵᱟᱠᱚ ᱫᱟᱭᱟᱭᱟ᱾ ᱩᱱᱤ ᱦᱮᱞᱫᱤ ᱛᱟᱦᱮᱱ ᱠᱷᱟᱱᱮ ᱩᱱᱤ ᱫᱚᱠᱚ ᱫᱟᱭᱟᱭᱟ ᱡᱚᱛᱚ ᱦᱚᱲ᱾ ᱱᱚᱣᱟ ᱟᱵᱚᱣᱟᱜ ᱱᱚᱣᱟ ᱫᱷᱟᱹᱨᱛᱤ ᱠᱷᱚᱱ ᱥᱚᱢᱟᱫᱷᱟᱱ ᱵᱚᱱ ᱢᱮᱱᱮᱫᱼᱟ ᱪᱮ, ᱥᱚᱢᱟᱫᱷᱟᱱ ᱫᱚ ᱛᱤᱥ ᱦᱚᱸ ᱵᱟᱹᱱᱩᱜᱼᱟ᱾ ᱢᱤᱫᱴᱤᱡ ᱡᱟᱭᱜᱟ ᱨᱮ ᱛᱟᱯᱟᱢ ᱥᱮ ᱡᱟᱦᱟᱱᱟᱜ ᱪᱮᱫ ᱞᱮᱠᱟ ᱨᱮ ᱦᱩᱭᱩᱜᱼᱟ, ᱢᱟᱲᱟᱝ ᱵᱚᱱ ᱵᱷᱟᱹᱵᱤ ᱠᱟᱜ ᱢᱟ᱾ ᱠᱨᱟᱭᱤᱢ ᱪᱮᱫᱟᱜ ᱦᱩᱭᱩᱜ ᱠᱟᱱᱟ, ᱛᱟᱯᱟᱢ ᱪᱮᱫᱟᱜ ᱦᱩᱭᱩᱜ ᱠᱟᱱᱟ, ᱟᱨ ᱵᱟᱝᱠᱷᱟᱱ ᱢᱤᱫᱴᱤᱡ ᱡᱟᱭᱜᱟ ᱨᱮ ᱜᱚᱱᱰᱚᱜᱳᱞ ᱪᱮᱫᱟᱜ ᱮᱦᱚᱵᱚᱜᱼᱟ? ᱜᱚᱱᱰᱚᱜᱳᱞ ᱨᱮᱱᱟᱜ ᱮᱦᱚᱵ ᱨᱮᱱᱟᱜ ᱠᱟᱨᱚᱱ, ᱚᱱᱟ ᱡᱟᱭᱜᱟ ᱨᱮ ᱢᱤᱫ ᱦᱚᱲ ᱵᱟᱝ ᱢᱤᱫ ᱦᱚᱲ ᱯᱷᱟᱥᱴ ᱨᱮᱱᱟᱜ ᱮᱲᱮ ᱠᱟᱛᱷᱟᱭ ᱨᱚᱲᱟ, ᱟᱨ ᱵᱟᱝᱠᱷᱟᱱ ᱫᱚ ᱢᱤᱫ ᱦᱚᱲ ᱵᱟᱝ ᱢᱤᱫ ᱦᱚᱲ ᱚᱸᱰᱮ ᱯᱩᱭᱥᱟᱹ ᱴᱟᱠᱟ ᱞᱳᱵᱷᱤ ᱦᱚᱲᱮ ᱛᱟᱦᱮᱱᱟ, ᱟᱨ ᱵᱟᱝᱠᱷᱟᱱ ᱢᱤᱫ ᱦᱚᱲ ᱵᱟᱝ ᱢᱤᱫ ᱦᱚᱲ ᱚᱸᱰᱮ ᱟᱡᱟᱜ ᱨᱟᱡᱽᱱᱤᱛᱤ ᱠᱨᱤᱭᱮᱴᱟᱭ, ᱚᱱᱟ ᱢᱟᱱᱮ ᱯᱚᱨᱤᱵᱮᱥ, ᱡᱮ ᱱᱩᱠᱩ ᱱᱚᱝᱠᱟᱧ ᱩᱥᱠᱟᱹᱣ ᱠᱚᱣᱟ, ᱦᱟᱹᱱᱠᱩ ᱱᱚᱝᱠᱟᱧ ᱩᱥᱠᱟᱹᱣ ᱠᱚᱣᱟ, ᱟᱨᱤᱧ ᱛᱟᱯᱟᱢ ᱦᱚᱪᱚ ᱠᱚᱣᱟ, ᱱᱟᱨᱟᱵᱟᱡᱤ ᱫᱩᱱᱤᱭᱟᱹ ᱪᱟᱹᱞᱩᱜᱼᱟ᱾ ᱱᱚᱝᱠᱟᱱᱟᱜ ᱠᱚ ᱛᱟᱵᱚ ᱟᱵᱚ ᱵᱩᱡᱷᱟᱹᱜ ᱦᱚᱲ ᱪᱮᱫ ᱵᱚ ᱧᱟᱢ ᱠᱮᱜᱼᱟ? ᱪᱮᱫ ᱵᱚ ᱧᱟᱢᱮᱜᱼᱟ? ᱟᱱᱫᱟᱨᱚᱜ ᱠᱟᱱᱟ ᱵᱚ, ᱟᱨᱦᱚᱸ ᱚᱰᱚᱠ ᱨᱩᱣᱟᱹᱲᱚᱜ ᱠᱟᱱᱟ ᱵᱚ, ᱟᱨ ᱵᱚ ᱢᱮᱱᱟ ᱡᱤᱛᱠᱟᱹᱨ᱾ ᱡᱤᱛᱠᱟᱹᱨ ᱫᱚ ᱵᱚᱠᱟ, ᱚᱱᱟ ᱠᱚ ᱢᱮᱛᱟᱜᱼᱟ, ᱡᱟᱦᱟᱸᱭ ᱛᱟᱯᱟᱢ ᱜᱚᱯᱚᱡ ᱛᱮᱢ ᱫᱟᱲᱮᱭᱟᱜᱼᱟ, ᱚᱱᱟ ᱠᱚ ᱢᱮᱛᱟᱜᱼᱟ ᱡᱤᱛᱠᱟᱹᱨ᱾ ᱥᱤᱢ ᱠᱚ ᱵᱚ ᱛᱩᱯᱩᱫᱮᱫ ᱠᱚᱣᱟ, ᱡᱤᱛᱠᱟᱹᱨ ᱚᱠᱚᱭ ᱠᱚ ᱢᱮᱛᱟᱭ ᱠᱟᱱᱟ? ᱡᱟᱦᱟᱸᱭ ᱚᱸᱰᱮ ᱫᱩᱲᱩᱵ ᱠᱚᱜ ᱠᱟᱱᱟ ᱟᱨ ᱨᱟᱜᱮᱫ ᱨᱮᱦᱚᱸ, ᱩᱱᱤ ᱠᱚ ᱢᱮᱛᱟᱭᱟ ᱡᱤᱛᱠᱟᱹᱨ᱾ ᱪᱮ ᱡᱟᱦᱟᱸᱭ ᱚᱸᱰᱮ ᱛᱟᱯᱟᱢ ᱛᱩᱯᱩᱫ ᱟᱨ ᱠᱟᱹᱛᱠᱟᱹᱨ ᱵᱚ ᱛᱚᱞᱟᱭ ᱠᱟᱱᱟ ᱟᱨ ᱜᱚᱯᱚᱡ ᱩᱛᱟᱹᱨᱚᱜ ᱠᱟᱱᱟ, ᱡᱟᱦᱟᱸᱭ ᱜᱚᱡᱮ ᱠᱟᱱᱟ ᱩᱱᱤ ᱫᱚ ᱯᱟᱹᱰᱩ ᱵᱚ ᱢᱮᱛᱟᱭ ᱠᱟᱱᱟ, ᱟᱨ ᱡᱟᱦᱟᱸᱭ ᱫᱟᱲᱮᱜ ᱠᱟᱱᱟ ᱩᱱᱤ ᱫᱚ ᱡᱤᱛᱠᱟᱹᱨ ᱵᱚ ᱢᱮᱛᱟᱭ ᱠᱟᱱᱟ᱾ ᱛᱚ ᱱᱚᱣᱟ ᱚᱠᱟ ᱞᱮᱠᱟᱱ ᱡᱤᱛᱠᱟᱹᱨ ᱠᱟᱱᱟ? ᱚᱱᱟ ᱡᱤᱛᱠᱟᱹᱨ ᱨᱮᱱᱟᱜ ᱢᱤᱫᱴᱤᱡ ᱨᱚᱲ ᱟᱲᱟᱝ ᱚᱰᱚᱠᱚᱜ ᱠᱟᱱᱟ, ᱞᱟᱡᱟᱣ ᱥᱚᱨᱚᱢ ᱢᱟ ᱵᱟᱭ ᱵᱩᱡᱷᱟᱹᱜ ᱠᱟᱱᱟ᱾ ᱦᱮᱸ, ᱱᱚᱣᱟ ᱵᱚ ᱡᱤᱛᱠᱟᱹᱨ ᱠᱟᱱᱟ᱾ ᱟᱨ ᱠᱩᱲᱤ ᱦᱚᱯᱚᱱ ᱛᱟᱵᱚ ᱱᱤᱛᱚᱜ ᱢᱟ ᱡᱤᱞ ᱡᱚᱢ ᱦᱩᱭᱩᱜ ᱠᱟᱱᱟ, ᱯᱩᱨᱟᱹ ᱮᱠᱫᱚᱢ ᱨᱟᱡᱽ ᱵᱷᱟᱡᱽ ᱥᱟᱡᱽ ᱵᱷᱟᱡᱽ ᱟᱛᱮ ᱠᱚ ᱪᱟᱞᱟᱜᱼᱟ᱾ ᱟᱨ ᱚᱸᱰᱮ ᱫᱩᱱᱤᱭᱟᱹ ᱪᱮᱫ ᱪᱚᱝ ᱦᱩᱭᱩᱜᱼᱟ, ᱠᱟᱱᱰ ᱦᱩᱭᱩᱜᱼᱟ᱾ ᱦᱮᱸ ᱪᱮ, ᱚᱱᱟ ᱠᱚᱨᱮᱱᱟᱜ ᱫᱚ ᱚᱠᱚᱭ ᱦᱚᱸ ᱟᱵᱚ ᱪᱤᱱᱛᱟᱹ ᱫᱚ ᱵᱟᱹᱱᱩᱜᱼᱟ᱾ ᱛᱤᱱᱟᱹᱜ ᱡᱳᱨ ᱮᱲᱮ ᱮᱯᱲᱮ ᱠᱟᱛᱷᱟ ᱵᱚ ᱯᱨᱚᱪᱟᱨ ᱠᱟᱜ ᱠᱟᱱᱟ᱾ ᱦᱮᱸ ᱪᱮ? ᱟᱨ ᱢᱤᱫᱴᱤᱡ ᱠᱟᱛᱷᱟ ᱟᱵᱚ ᱥᱟᱱᱛᱟᱲ ᱠᱚᱣᱟᱜ ᱢᱮᱱᱟᱜᱼᱟ, ᱡᱮ ᱡᱟᱦᱟᱸᱭ ᱜᱮ ᱟᱡᱟᱜ ᱟᱹᱛᱩ ᱨᱮᱫᱚ ᱡᱟᱦᱟᱸᱭ ᱜᱮ ᱪᱟᱞᱟᱣᱮᱱᱟ, ᱪᱮᱫ ᱵᱩᱡᱷᱟᱹᱣ ᱥᱩᱡᱷᱟᱹᱣ ᱵᱟᱝ ᱟᱛᱮ, ᱠᱩᱞᱤ ᱠᱩᱯᱞᱤ ᱵᱟᱝ ᱟᱛᱮ, ᱡᱟᱦᱟᱱᱟᱜ ᱜᱮ ᱵᱟᱝ ᱟᱛᱮ, ᱢᱟᱱᱮ ᱫᱟᱞ, ᱫᱟᱞ ᱟᱨ ᱫᱟᱞ, ᱫᱟᱞ ᱟᱨ ᱫᱟᱞ, ᱫᱟᱞ ᱟᱨ ᱫᱟᱞ᱾ ᱟᱨᱮ, ᱱᱩᱱᱟᱹᱜ ᱫᱟᱞ ᱡᱩᱫᱤ ᱟᱵᱚᱣᱟᱜ ᱦᱟᱛ ᱛᱮᱵᱚ ᱫᱟᱞ ᱛᱚᱞ ᱫᱟᱲᱮᱭᱟᱠᱚᱣᱟ ᱟᱨ ᱚᱱᱟᱜᱮ ᱟᱵᱚᱣᱟᱜ ᱯᱷᱚᱭᱥᱟᱞᱟ ᱠᱟᱱᱟ, ᱠᱷᱟᱱ ᱛᱷᱟᱱᱟ ᱫᱩᱣᱟᱹᱨ ᱫᱚ ᱪᱮᱫᱟᱜ ᱵᱚ ᱪᱟᱞᱟᱜ ᱠᱟᱱᱟ? ᱟᱵᱚ ᱫᱚ ᱛᱷᱟᱱᱟ ᱫᱩᱣᱟᱹᱨ ᱫᱚ ᱵᱟᱭ ᱪᱟᱞᱟᱜ ᱞᱟᱹᱠᱛᱤ ᱠᱟᱱᱟ᱾ ᱟᱨ ᱯᱩᱞᱤᱥ ᱦᱚᱸ ᱟᱵᱚ ᱢᱮᱛᱟᱭ ᱫᱚᱨᱠᱟᱨ ᱠᱟᱱᱟ, ᱟᱞᱮ ᱫᱚ ᱟᱞᱚᱢ ᱦᱚᱦᱚᱣᱟᱞᱮ, ᱟᱞᱮ ᱫᱚ ᱱᱚᱰᱮ ᱫᱚ ᱛᱟᱞᱮ, ᱟᱞᱮᱭᱟᱜ ᱫᱚ ᱥᱚᱢᱟᱫᱷᱟᱱ ᱫᱚ ᱫᱟᱞ ᱫᱟᱯᱟᱞ ᱨᱮᱜᱮ ᱢᱮᱱᱟᱜ ᱛᱟᱞᱮ᱾ ᱫᱟᱞ ᱛᱮ ᱡᱟᱦᱟᱸᱭᱮᱢ ᱜᱚᱡ ᱠᱮᱫᱮᱭᱟ ᱩᱱᱤ ᱦᱮᱨᱟᱣ ᱮᱱᱟ, ᱟᱨ ᱡᱟᱦᱟᱸᱭ ᱫᱟᱲᱮᱭᱮᱱᱟ ᱩᱱᱤ ᱡᱤᱛᱠᱟᱹᱨ ᱮᱱᱟ᱾ ᱦᱮᱸ ᱪᱮ? ᱟᱵᱚ ᱪᱮᱫᱟᱜ ᱠᱚ ᱪᱟᱞᱟᱜ ᱠᱟᱱᱟ ᱛᱷᱟᱱᱟ ᱫᱩᱣᱟᱹᱨ? ᱪᱮᱫᱟᱜ ᱠᱚ ᱟᱨᱮᱥᱴᱮᱫ ᱵᱚᱱᱟ? ᱪᱮᱫᱟᱜ ᱠᱚ ᱛᱚᱞᱮᱫ ᱵᱚᱱᱟ? ᱪᱮᱫᱟᱜ ᱠᱚ ᱠᱟᱨᱦᱟᱲᱮᱫ ᱵᱚᱱᱟ? ᱚᱱᱟ ᱟᱵᱚᱣᱟᱜ ᱱᱚᱣᱟ ᱛᱟᱯᱟᱢ ᱠᱷᱟᱹᱛᱤᱨ ᱛᱮ ᱪᱮ ᱪᱮᱫ? ᱚᱱᱟ ᱜᱮ ᱛᱟᱵᱚ ᱥᱚᱢᱟᱫᱷᱟᱱ᱾ ᱟᱨᱮ, ᱢᱮᱱᱟ ᱠᱚ, "ᱟᱯᱱᱟ ᱜᱟᱞᱤ ᱢᱮ ᱠᱩᱛᱛᱟ ᱵᱷᱤ ᱥᱮᱨ ᱵᱟᱱᱛᱟ ᱦᱟᱭ᱾" ᱟᱵᱚ ᱥᱟᱱᱛᱟᱲ ᱨᱮᱫᱚ ᱡᱟᱦᱟᱸᱭ ᱟᱹᱛᱩ ᱨᱮᱜᱮ ᱡᱟᱦᱟᱸᱭ ᱜᱮ ᱦᱮᱡ ᱠᱟᱛᱮ ᱠᱚ ᱦᱮᱡ ᱮᱱᱟᱭ, ᱢᱟᱱᱮ ᱠᱷᱟᱹᱞᱤ ᱞᱚᱞᱚ ᱦᱟᱛᱟᱝ ᱠᱟᱛᱮ ᱠᱚ ᱫᱟᱞ ᱛᱚᱞ ᱩᱛᱟᱹᱨᱮᱭᱟ ᱪᱮ᱾ ᱩᱱᱠᱩ ᱫᱚ ᱠᱩᱛᱛᱟ ᱫᱩᱱᱤᱭᱟᱹ ᱠᱟᱱᱟ ᱛᱟᱠᱚ, ᱠᱩᱛᱛᱟ ᱟᱹᱛᱩ ᱠᱟᱱᱟ, ᱚᱱᱟ ᱟᱹᱛᱩ ᱨᱮᱫᱚ ᱠᱩᱛᱛᱟ ᱜᱮᱠᱚ ᱯᱮᱨᱮᱡ ᱟᱠᱟᱱᱟ᱾ ᱩᱱᱠᱩ ᱠᱩᱛᱛᱟ ᱫᱚ ᱢᱟᱱᱮ ᱵᱟᱠᱚ ᱵᱟᱲᱟᱭᱟ ᱡᱮ ᱱᱚᱣᱟ ᱨᱮᱱᱟᱜ ᱯᱚᱨᱤᱱᱟᱢ ᱪᱮᱫ ᱠᱟᱱᱟ᱾ ᱟᱯᱮ ᱫᱟᱞ ᱜᱚᱡᱮ ᱯᱮ ᱥᱮ ᱢᱤᱫ ᱦᱚᱲ, ᱚᱱᱟ ᱯᱚᱨᱮ ᱪᱮᱫᱟᱜ ᱯᱩᱞᱤᱥ ᱠᱚ ᱦᱚᱦᱚ ᱟᱯᱮ? ᱫᱟᱞ ᱜᱚᱡ ᱩᱛᱟᱹᱨ ᱯᱮ, ᱩᱱᱟᱹᱜ ᱰᱮᱠᱮᱨ ᱛᱟᱯᱮ ᱫᱚᱢ ᱢᱮᱱᱟᱜᱼᱟ, ᱦᱮᱸ ᱪᱮ? ᱟᱯᱮ ᱦᱤᱡᱩᱜ ᱯᱮ ᱥᱮ, ᱮᱠᱞᱟ ᱨᱮ ᱦᱤᱡᱩᱜ ᱯᱮ, ᱤᱧ ᱴᱷᱮᱱ ᱦᱤᱡᱩᱜ ᱯᱮ, ᱞᱟᱹᱯᱟᱹᱭ ᱟᱛᱮ, ᱮᱠᱞᱟ ᱟᱢ ᱮᱠᱞᱟ ᱤᱧ ᱮᱠᱞᱟ, ᱟᱨ ᱧᱮᱞ ᱞᱟᱝ ᱛᱤᱱᱟᱹᱜ ᱮᱢ ᱛᱟᱯᱟᱢ ᱠᱟᱱᱟ, ᱦᱮᱸ ᱪᱮ? ᱟᱢ ᱴᱷᱮᱱ ᱛᱤᱱᱟᱹᱜ ᱪᱮᱫ ᱮᱢ ᱫᱚᱦᱚ ᱟᱠᱟᱫᱼᱟ᱾ ᱟᱢ ᱢᱤᱫᱴᱤᱡ ᱥᱟᱱᱟᱢ ᱦᱚᱲ ᱛᱮᱢ ᱜᱷᱮᱨᱟᱣᱮᱭᱟ ᱟᱨᱮᱢ ᱫᱟᱞᱮᱭᱟ, ᱩᱱᱤᱭᱟᱜ ᱠᱟᱛᱷᱟ ᱪᱮᱫ ᱮᱢ ᱟᱸᱡᱚᱢᱟ? ᱟᱢᱤᱡ ᱦᱚᱯᱚᱱ ᱮᱨᱟ, ᱟᱢᱤᱡ ᱢᱤᱥᱨᱟ, ᱟᱢᱤᱡ ᱟᱯᱮ ᱚᱲᱟᱜ ᱨᱤᱱᱤᱡ ᱠᱩᱲᱤ ᱦᱚᱯᱚᱱᱮ ᱠᱟᱹᱭᱟ, ᱚᱸᱰᱮ ᱥᱚᱜᱚᱞ ᱵᱚᱜᱚᱞ ᱨᱚᱲᱟᱭ, ᱵᱟᱝ ᱡᱟᱭᱜᱟ ᱨᱮ ᱵᱚᱞᱟᱛᱠᱟᱨᱤ ᱫᱳᱥ ᱠᱚᱣᱟᱭ᱾ ᱚᱱᱠᱟ ᱦᱩᱭ ᱟᱠᱟᱱᱟ ᱤᱧ ᱥᱟᱞᱟᱜ᱾ ᱤᱧ ᱢᱤᱫ ᱦᱚᱲᱤᱧ ᱵᱤᱥ ᱵᱤᱧ ᱠᱚ ᱜᱮᱨ ᱞᱮᱫᱟ, ᱚᱸᱰᱮ ᱠᱷᱚᱱᱤᱧ ᱵᱟᱧᱪᱟᱣ ᱠᱮᱫᱮᱭᱟ, ᱢᱟᱱᱥᱤᱠᱟᱛᱮ ᱮᱢᱟᱱ ᱟᱛᱮ᱾ ᱫᱟᱭᱟ ᱵᱩᱡᱷᱟᱹᱣᱮᱫ ᱛᱟᱦᱮᱱ, ᱩᱱᱤ ᱜᱤᱫᱽᱨᱟᱹ ᱛᱟᱭ ᱵᱟᱨᱭᱟ ᱢᱮᱱᱟᱜ ᱠᱤᱱᱟ, ᱦᱮᱸ ᱪᱮ? ᱩᱱᱤ ᱚᱱᱟ ᱫᱟᱭᱟ ᱟᱨ ᱵᱷᱚᱨᱥᱟ ᱛᱮ ᱩᱱᱤ ᱟᱡᱟᱜ ᱡᱤᱵᱚᱱᱤᱧ ᱵᱟᱧᱪᱟᱣ ᱠᱮᱫᱟ᱾ ᱟᱡ ᱡᱟᱶᱟᱭᱟᱜ ᱡᱤᱵᱚᱱᱤᱧ ᱵᱟᱧᱪᱟᱣ ᱠᱮᱫᱟ, ᱢᱤᱫ ᱫᱷᱟᱣ ᱜᱩᱡᱩᱜ ᱠᱟᱱ ᱛᱟᱦᱮᱸᱫ ᱠᱤᱰᱱᱤ ᱵᱤᱢᱟᱨ ᱛᱮ᱾ ᱟᱨ ᱤᱧ ᱜᱤᱫᱽᱨᱟᱹ ᱟᱹᱰᱤ ᱫᱷᱟᱣ ᱠᱚ ᱜᱩᱡᱩᱜ ᱠᱟᱱ ᱛᱟᱦᱮᱸᱫ ᱠᱤᱰᱱᱤ ᱵᱤᱢᱟᱨ ᱛᱮ᱾ ᱟᱡ ᱟᱭᱳ ᱦᱚᱸ, ᱠᱩᱲᱤ ᱟᱭᱳᱧ ᱨᱟᱱ ᱵᱮᱥ ᱟᱠᱟᱫᱮᱭᱟ ᱨᱩᱣᱟᱹ ᱦᱟᱹᱥᱩ ᱡᱚᱦᱚᱜ ᱠᱚ᱾ ᱢᱟᱱᱮ ᱟᱠᱚ ᱚᱲᱟᱜ ᱨᱮᱱ ᱢᱮᱠᱥᱤᱢᱟᱢ ᱜᱩᱡᱩᱜ ᱴᱟᱭᱤᱯ ᱠᱚ ᱛᱟᱦᱮᱱᱟ, ᱚᱱᱟ ᱴᱟᱭᱤᱢ ᱨᱤᱧ ᱨᱟᱱ ᱵᱮᱥ ᱟᱠᱟᱫ ᱠᱚᱣᱟ᱾ ᱠᱤᱱᱛᱩ ᱱᱚᱣᱟ ᱫᱚ ᱵᱷᱩᱞᱤᱧ ᱠᱟᱹᱢᱤ ᱠᱮᱫᱼᱟ᱾ ᱪᱮᱫ ᱞᱮᱠᱟᱨᱮ ᱵᱷᱩᱞᱤᱧ ᱠᱟᱹᱢᱤ ᱠᱮᱫᱼᱟ? ᱪᱟᱸᱫᱚ ᱵᱚᱸᱜᱟ ᱡᱟᱦᱟᱸᱭ ᱜᱩᱡᱩᱜ ᱦᱚᱨᱮ ᱤᱫᱤᱭᱮ ᱠᱟᱱᱟ, ᱩᱱᱤ ᱵᱟᱧᱪᱟᱣ ᱫᱚ ᱵᱟᱭ ᱵᱮᱥᱟ᱾ ᱪᱤᱠᱟᱹᱛᱮ? ᱪᱟᱸᱫᱚ ᱵᱚᱸᱜᱟ ᱩᱱᱤᱭᱟᱜ ᱫᱚ ᱜᱩᱡᱩᱜ ᱮ ᱚᱞ ᱴᱷᱤᱠ ᱟᱠᱟᱫᱼᱟ᱾ ᱟᱨ ᱚᱸᱰᱮ ᱟᱵᱚ ᱪᱟᱸᱫᱚ ᱵᱚᱸᱜᱟ ᱵᱚ ᱮᱴᱠᱮᱴᱚᱬᱮ ᱠᱟᱱᱟ, ᱵᱟᱧᱪᱟᱣ ᱨᱮᱱᱟᱜ ᱵᱚ ᱪᱮᱥᱴᱟᱭᱮᱫᱼᱟ᱾ ᱮᱱᱠᱷᱟᱱ ᱤᱧ ᱩᱱᱠᱩ ᱵᱟᱧᱪᱟᱣ ᱨᱮᱱᱟᱜ ᱪᱮᱥᱴᱟ ᱠᱟᱛᱮ ᱪᱮᱫ ᱯᱷᱟᱭᱫᱟᱧ ᱧᱟᱢ ᱠᱮᱫᱼᱟ? ᱯᱷᱟᱭᱫᱟ ᱱᱚᱣᱟᱧ ᱧᱟᱢ ᱠᱮᱫᱼᱟ ᱡᱮ ᱩᱱᱠᱩᱧ ᱵᱟᱧᱪᱟᱣ ᱠᱮᱫ ᱠᱚᱣᱟ ᱟᱨ ᱩᱱᱠᱩ ᱴᱷᱮᱱ ᱫᱟᱞᱤᱧ ᱡᱚᱢ ᱠᱮᱫᱼᱟ᱾ ᱩᱱᱠᱩ ᱯᱩᱭᱥᱟᱹ ᱴᱟᱠᱟ ᱢᱟ, ᱢᱟᱱᱮ, ᱥᱤᱨᱯᱟᱹ ᱢᱟ ᱵᱟᱠᱚ ᱮᱢ ᱫᱟᱲᱮᱭᱟᱜᱼᱟ ᱪᱮ, ᱡᱮ ᱟᱠᱚᱣᱟᱜ ᱡᱟᱦᱟᱸ ᱵᱤᱞ ᱢᱮᱱᱟᱜᱼᱟ, ᱚᱱᱟ ᱵᱤᱞ ᱦᱚᱸ ᱵᱟᱠᱚ ᱠᱞᱤᱭᱟᱨ ᱴᱷᱤᱠ ᱫᱟᱲᱮᱭᱟᱜᱼᱟ᱾ ᱩᱱᱠᱩ ᱛᱟᱭᱱᱚᱢ ᱫᱟᱞ ᱜᱚᱡ ᱥᱟᱱᱟ ᱠᱚᱣᱟ᱾ ᱥᱟᱨᱟ ᱩᱱᱠᱩ ᱥᱟᱞᱟᱜ ᱯᱮᱲᱟ ᱯᱨᱚᱵᱷᱩ ᱠᱟᱛᱮ ᱤᱧ ᱴᱷᱤᱠᱟᱹ ᱠᱮᱜᱼᱟ, ᱩᱱᱠᱩ ᱚᱲᱟᱜ ᱨᱮ ᱢᱟᱱᱮ ᱥᱮᱠᱥ ᱨᱮᱠᱮᱴ ᱵᱟᱞᱟ ᱠᱟᱱᱟ ᱠᱚ ᱡᱚᱛᱚ᱾ ᱠᱩᱲᱤᱭᱟᱜ ᱡᱟᱶᱟᱭ ᱦᱚᱸ ᱥᱮᱠᱥ ᱨᱮᱠᱮᱴ ᱵᱟᱞᱟ, ᱠᱩᱲᱤ ᱦᱚᱸ ᱥᱮᱠᱥ ᱨᱮᱠᱮᱴ ᱵᱟᱞᱟ, ᱠᱩᱲᱤ ᱟᱡ ᱦᱟᱱᱦᱟᱨ ᱟᱭᱳ ᱦᱚᱸ, ᱤᱨᱤᱞ ᱠᱚᱲᱟ ᱦᱚᱸ, ᱟᱨ ᱟᱡ ᱵᱟᱵᱟ ᱦᱚᱸ ᱥᱮᱠᱥ ᱨᱮᱠᱮᱴ ᱵᱟᱞᱟ᱾ ᱱᱩᱠᱩ ᱟᱡ ᱡᱟᱶᱟᱭ ᱛᱟᱭ ᱢᱤᱰᱤᱭᱟᱭ ᱫᱮᱠᱷᱟᱣᱟ ᱟᱨ ᱥᱚᱢᱟᱡᱽ ᱥᱩᱥᱟᱹᱨᱤᱭᱟᱹ ᱫᱮᱠᱷᱟᱜᱼᱟ᱾ ᱦᱮᱸ ᱪᱮ? ᱟᱨ ᱱᱩᱠᱩ ᱥᱮᱠᱥ ᱨᱮᱠᱮᱴ ᱵᱟᱞᱟ, ᱫᱩᱱᱤᱭᱟᱹ ᱨᱮ ᱮᱲᱮ ᱮᱯᱲᱮ ᱟᱨ ᱥᱮᱠᱥ ᱨᱮᱠᱮᱴ ᱵᱟᱞᱟ ᱦᱚᱲ ᱠᱚ ᱛᱟᱦᱮᱱ ᱠᱷᱟᱱ ᱟᱹᱰᱤ ᱡᱳᱨ ᱯᱨᱚᱵᱞᱮᱢ ᱦᱩᱭᱩᱜᱼᱟ᱾ ᱢᱤᱫᱴᱤᱡ ᱠᱚᱯᱚᱞ, ᱥᱣᱟᱢᱤ ᱥᱛᱨᱤ ᱡᱩᱫᱤ ᱥᱮᱠᱥ ᱨᱮᱠᱮᱴ ᱵᱟᱞᱟ ᱠᱤᱱ ᱛᱟᱦᱮᱱᱟ, ᱮᱱᱠᱷᱟᱱ ᱪᱮᱫ ᱪᱤᱠᱟᱹᱭᱮᱱᱟ? ᱠᱚᱲᱟ ᱦᱚᱸ ᱠᱩᱲᱤ ᱡᱷᱟᱹᱞᱤ ᱠᱚᱣᱟᱭ ᱵᱟᱦᱨᱮ ᱨᱮ, ᱯᱩᱭᱥᱟᱹ ᱴᱟᱠᱟᱭ ᱮᱲᱮ ᱠᱚᱣᱟ, ᱟᱨ ᱠᱩᱲᱤ ᱦᱚᱸ ᱠᱚᱲᱟᱭ ᱡᱷᱟᱹᱞᱤ ᱠᱚᱣᱟ ᱵᱟᱦᱨᱮ ᱨᱮ, ᱯᱩᱭᱥᱟᱹ ᱴᱟᱠᱟᱭ ᱮᱲᱮ ᱠᱚᱣᱟ᱾ ᱟᱨ ᱡᱟᱦᱟᱸᱭ ᱵᱟᱭ ᱮᱲᱮ ᱫᱟᱲᱮᱭᱟᱭᱟ, ᱡᱟᱦᱟᱸᱭ ᱟᱡᱟᱜ ᱥᱟᱪᱟᱭ ᱡᱩᱫᱤ ᱵᱟᱦᱨᱮ ᱨᱮ ᱪᱟᱨᱪᱟᱭᱟ, ᱮᱱᱠᱷᱟᱱ ᱩᱱᱤ ᱜᱚᱡ ᱨᱮᱱᱟᱜ ᱮ ᱪᱮᱥᱴᱟᱭᱟ᱾ ᱱᱚᱜᱼᱚ ᱱᱚᱣᱟ ᱠᱟᱱᱟ ᱛᱟᱵᱚ ᱯᱷᱚᱨᱢᱩᱞᱟ᱾ ᱪᱤᱠᱟᱹᱛᱮ ᱠᱩᱲᱤ ᱱᱚᱝᱠᱟᱱ ᱵᱟᱢᱵᱟᱞ ᱢᱟᱹᱡᱩ ᱢᱮᱱᱟᱜ ᱠᱚᱣᱟ, ᱵᱟᱹᱦᱩ ᱠᱩᱲᱤ ᱛᱤᱥ ᱨᱮᱦᱚᱸ ᱥᱚᱛᱚ ᱠᱟᱛᱷᱟ ᱵᱟᱠᱚ ᱨᱚᱲᱟ᱾ ᱟᱹᱰᱤ ᱡᱳᱨ ᱥᱟᱛᱚᱞ ᱠᱚ ᱞᱟᱹᱭᱟ, ᱤᱧ ᱫᱚ ᱪᱤᱞᱤ ᱥᱟᱞᱟᱜ ᱦᱚᱸ ᱵᱟᱹᱧ ᱠᱟᱛᱷᱟ ᱠᱟᱱᱟ, ᱟᱹᱰᱤᱧ ᱵᱮᱥᱟ, ᱟᱨ ᱱᱚᱛᱮ ᱫᱚ ᱠᱷᱚᱠᱨᱚ ᱪᱟᱵᱟ ᱠᱚᱜᱼᱟᱭ᱾ ᱟᱨ ᱩᱱᱤ ᱪᱮᱫ ᱪᱤᱠᱟᱹᱜᱼᱟ, ᱩᱱᱤᱭᱟᱜ ᱡᱩᱫᱤ ᱥᱟᱪᱟᱭᱮᱢ ᱵᱟᱲᱟᱭ ᱤᱫᱤᱭᱟ, ᱛᱟᱦᱚᱞᱮ ᱟᱢ ᱥᱟᱞᱟᱜ ᱵᱟᱭ ᱨᱚᱯᱚᱲᱟ, ᱦᱮᱸ ᱪᱮ? ᱨᱟᱹᱜᱤ ᱜᱮ ᱧᱮᱞ ᱢᱮ, ᱟᱨ ᱫᱟᱞ ᱦᱚᱪᱚ ᱨᱮᱱᱟᱜ ᱮ ᱪᱮᱥᱴᱟᱭᱟ᱾ ᱱᱩᱠᱩ ᱠᱩᱲᱤ ᱫᱚ ᱛᱤᱥ ᱦᱚᱸ ᱛᱟᱠᱚ ᱵᱟᱨᱭᱟ ᱢᱚᱪᱟ ᱢᱮᱱᱟᱜᱼᱟ, ᱚᱠᱟ ᱦᱚᱸ ᱵᱟᱭ ᱵᱤᱭᱟ, ᱢᱤᱫᱴᱤᱡ ᱞᱟᱛᱟᱨ ᱨᱮ ᱟᱨ ᱢᱤᱫᱴᱤᱡ ᱪᱚᱴ ᱨᱮ᱾ ᱚᱸᱰᱮ ᱫᱚ ᱞᱮᱛᱟᱲ ᱜᱮ ᱫᱚᱨᱠᱟᱨ᱾ ᱨᱮᱸᱜᱮᱡ ᱛᱟᱠᱚ ᱡᱩᱫᱤ ᱵᱟᱹᱲᱛᱤᱭᱮᱱᱟ ᱪᱮ, ᱮᱱᱠᱷᱟᱱ ᱟᱹᱛᱤᱧ ᱠᱚ ᱚᱰᱚᱠᱚᱜᱼᱟ ᱦᱟᱸᱰᱮ ᱱᱟᱰᱮ᱾ ᱱᱚᱰᱮ ᱡᱚᱢᱟ, ᱦᱟᱸᱰᱮ ᱡᱚᱢᱟ, ᱡᱟᱦᱟᱸ ᱨᱮ ᱥᱤᱵᱤᱞᱮᱭᱟ ᱚᱸᱰᱮ ᱩᱪᱟᱹᱲ ᱤᱫᱤᱭᱟ᱾ ᱟᱨ ᱵᱤᱜ ᱫᱚᱨᱠᱟᱨ᱾ ᱡᱩᱫᱤ ᱱᱚᱰᱮ ᱥᱤᱵᱤᱞ ᱠᱮᱫᱮᱭᱟ, ᱵᱟᱭ ᱵᱤ ᱞᱮᱱᱟ, ᱮᱱᱠᱷᱟᱱ ᱟᱨ ᱢᱤᱫᱴᱤᱡ ᱡᱟᱭᱜᱟ ᱨᱮ ᱩᱪᱟᱹᱲᱚᱜᱼᱟ, ᱟᱨ ᱢᱤᱫᱴᱤᱡ ᱡᱟᱭᱜᱟ ᱨᱮ ᱩᱪᱟᱹᱲᱚᱜᱼᱟ᱾ ᱛᱟᱭᱱᱚᱢ ᱪᱮᱫ ᱪᱤᱠᱟᱹᱜᱼᱟ? ᱛᱟᱭᱱᱚᱢ ᱫᱚ ᱚᱱᱟ ᱵᱷᱤᱛᱤᱨ ᱨᱮ ᱚᱠᱚᱭ ᱪᱚᱝ ᱚᱠᱚᱭ ᱢᱤᱫ ᱦᱚᱲ ᱢᱮᱱᱟᱭᱟ, ᱩᱱᱤ ᱡᱟᱦᱟᱸᱭ ᱫᱷᱚᱨᱟᱣ ᱦᱚᱪᱚᱜᱼᱟ ᱡᱟᱦᱟᱸᱭ ᱴᱷᱮᱱ, ᱡᱟᱦᱟᱸᱭ ᱰᱤᱠᱞᱮᱭᱟᱨ ᱮᱭᱟᱭ, ᱢᱟᱱᱮ ᱢᱤᱫᱴᱤᱡ ᱵᱟᱹᱦᱩ ᱠᱩᱲᱤ ᱢᱮᱱᱟᱭᱟ, ᱢᱤᱰᱤᱭᱟ ᱵᱟᱞᱟ ᱵᱟᱹᱦᱩ ᱠᱩᱲᱤ, ᱩᱱᱤ ᱫᱚ ᱜᱚᱴᱟ ᱡᱚᱢ ᱟᱹᱪᱩᱨᱟ᱾ ᱟᱨ ᱩᱱᱤ ᱡᱟᱦᱟᱸᱭ ᱫᱷᱚᱨᱟᱣ ᱠᱮᱫᱮᱭᱟ ᱪᱮ, ᱩᱱᱤ ᱫᱚ ᱱᱚᱣᱟ ᱫᱷᱟᱹᱨᱛᱤ ᱠᱷᱚᱱ ᱤᱭᱟᱹ ᱨᱮᱱᱟᱜ ᱮ ᱪᱮᱥᱴᱟᱭᱟ, ᱢᱟᱱᱮ ᱵᱤᱫᱟᱹᱭ ᱨᱮᱭᱟᱜ, ᱩᱱᱤ ᱜᱚᱡ ᱨᱮᱱᱟᱜ ᱮ ᱪᱮᱥᱴᱟᱭᱟ᱾ ᱵᱟᱝ ᱫᱚ ᱱᱮᱛᱟᱨ ᱰᱟᱹᱱ ᱦᱚᱸᱭ ᱪᱮᱫ ᱠᱮᱜᱼᱟ, ᱵᱟᱝ ᱫᱚ ᱟᱹᱣᱨᱤ ᱪᱮᱫᱟᱭ, ᱦᱟᱱᱟ ᱨᱮ ᱢᱟ ᱪᱮᱫ ᱟᱠᱟᱫ, ᱟᱨ ᱩᱱᱤ ᱦᱚᱸ ᱫᱷᱟᱱᱫᱟᱭᱟ᱾ ᱱᱩᱠᱤᱱᱟᱜ ᱯᱩᱭᱥᱟᱹ ᱨᱮᱱᱟᱜ ᱚᱵᱷᱟᱵᱽ ᱛᱟᱹᱠᱤᱱ ᱵᱟᱭ ᱛᱟᱦᱮᱱᱟ᱾ ᱩᱱᱤ ᱨᱟᱥᱛᱟ ᱠᱷᱚᱱ ᱦᱟᱴᱟᱣ ᱨᱮᱱᱟᱜ ᱮ ᱪᱮᱥᱴᱟᱭᱟ᱾ ᱢᱤᱪᱷᱟᱹ ᱵᱟᱭ ᱨᱚᱲᱟ᱾ ᱟᱨ ᱱᱚᱣᱟ ᱠᱚ ᱡᱟᱦᱟᱸ ᱜᱮ ᱟᱵᱚ ᱵᱚ ᱨᱚᱲᱮᱫᱼᱟ, ᱱᱚᱣᱟ ᱨᱮᱱᱟᱜ 100% ᱥᱚᱛᱚ ᱠᱟᱛᱷᱟ ᱪᱮᱫ ᱞᱮᱠᱟᱨᱮ ᱛᱟᱦᱮᱱᱟ? ᱟᱵᱚ ᱴᱷᱮᱱ ᱫᱚ ᱡᱚᱛᱚ ᱦᱚᱲᱟᱜ ᱯᱷᱳᱱ ᱨᱮᱠᱚᱨᱰᱤᱝ ᱛᱟᱦᱮᱱᱟ, CDR, call detail recording ᱛᱟᱦᱮᱱᱟ᱾ ᱤᱱᱠᱟᱹᱛᱮ 45,000 ᱯᱷᱳᱱ ᱫᱚ ᱵᱟᱵᱚ ᱫᱚᱦᱚᱭᱟ, ᱦᱮᱸ ᱪᱮ? ᱠᱚᱞ ᱰᱤᱴᱮᱞ ᱨᱮᱠᱚᱨᱰᱤᱝ ᱠᱷᱚᱱ ᱚᱠᱚᱭᱟᱜ ᱛᱤᱱᱟᱹᱜ ᱛᱟᱭ, ᱪᱮᱫ ᱞᱮᱠᱟ ᱥᱟᱹᱨᱤ, ᱚᱱᱟ ᱵᱟᱲᱟᱭᱚᱜ ᱠᱟᱱᱟ᱾ ᱱᱩᱠᱩ ᱫᱚ ᱛᱤᱱ ᱡᱚᱦᱚᱜ ᱜᱩᱡᱩᱜ ᱟᱠᱚ, ᱥᱚᱸᱜᱮ ᱫᱚ ᱵᱟᱠᱚ ᱜᱚᱡ ᱫᱟᱲᱮᱭᱟᱜᱼᱟ᱾ ᱛᱤᱡᱩ ᱠᱚᱣᱟ ᱠᱚ, ᱥᱮᱭᱟᱜ ᱟᱠᱚ ᱟᱹᱣᱨᱤ ᱜᱩᱡᱩᱜ ᱨᱮ, ᱟᱹᱰᱤ ᱠᱚᱥᱴᱚ ᱛᱮᱠᱚ ᱜᱩᱡᱩᱜᱼᱟ ᱱᱩᱠᱩ ᱫᱚ᱾ ᱱᱩᱠᱩ ᱱᱚᱝᱠᱟᱱ ᱦᱚᱲ ᱠᱟᱱᱟ ᱠᱚ, ᱮᱴᱟᱜ ᱦᱚᱲᱟᱜ ᱯᱚᱨᱤᱵᱟᱨ ᱨᱮ ᱥᱮᱸᱜᱮᱞ ᱞᱟᱜᱟᱣ ᱣᱟᱞᱟ ᱠᱟᱱᱟ᱾ ᱱᱩᱠᱩ ᱚᱲᱟᱜ ᱨᱮᱱ ᱠᱚᱲᱟ ᱟᱨ ᱱᱩᱠᱩ ᱚᱲᱟᱜ ᱨᱮᱱ ᱵᱟᱹᱦᱩ ᱠᱩᱲᱤ, ᱟᱨ ᱠᱩᱲᱤ ᱢᱟ ᱵᱟᱹᱱᱩᱜ ᱠᱚᱣᱟ ᱛᱟᱠᱚ, ᱵᱟᱹᱦᱩ ᱠᱩᱲᱤ ᱟᱨ ᱟᱡ ᱟᱭᱳ ᱛᱟᱠᱚ᱾ ᱱᱩᱠᱩ ᱫᱚ ᱟᱠᱚᱣᱟᱜ ᱵᱤᱡᱽᱱᱮᱥ ᱫᱚ ᱛᱟᱠᱚ ᱪᱟᱢᱲᱟ, ᱟᱨ ᱮᱴᱟᱜ ᱚᱲᱟᱜ ᱨᱮ ᱥᱮᱸᱜᱮᱞ ᱪᱮᱫ ᱞᱮᱠᱟ ᱨᱮᱠᱚ ᱞᱟᱜᱟᱣᱟ, ᱪᱮᱫ ᱞᱮᱠᱟ ᱨᱮᱠᱚ ᱱᱮᱭᱟᱣ ᱛᱟᱯᱟᱢ ᱦᱚᱪᱚ ᱠᱚᱣᱟ, ᱚᱱᱟ ᱛᱟᱠᱚ ᱫᱷᱟᱱᱫᱟ᱾ ᱡᱤᱱᱫᱮᱜᱤ ᱵᱟᱠᱚ ᱫᱟᱭᱟᱜᱼᱟ, ᱠᱷᱟᱨᱟᱯ ᱩᱛᱟᱹᱨᱟᱠᱚ ᱚᱲᱟᱜ᱾ ᱟᱨᱮ ᱟᱡ ᱟᱢ ᱡᱤᱵᱚᱱ ᱟᱞᱚᱢ ᱯᱷᱤᱴᱤᱝᱟᱭᱟ ᱡᱤᱣᱤᱫ ᱵᱟᱠᱷᱨᱟ, ᱟᱢᱟᱜ ᱠᱚᱞᱡᱟ ᱟᱞᱚᱢ ᱞᱟᱜᱟᱣᱟᱭᱟ, ᱵᱟᱝᱠᱷᱟᱱ ᱡᱤᱣᱤᱫ ᱨᱮᱱᱟᱜ ᱢᱤᱫ ᱫᱷᱟᱣ ᱪᱮ, ᱮᱱᱠᱷᱟᱱ ᱡᱟᱦᱟᱸ ᱢᱤᱫ ᱯᱟᱥᱴᱟ ᱨᱮᱱᱟᱜ ᱠᱚᱞᱡᱟ ᱟᱢ ᱴᱷᱮᱱ ᱢᱮᱱᱟᱜᱼᱟ, ᱚᱱᱟ ᱦᱚᱸᱭ ᱡᱚᱢ ᱠᱟᱜᱼᱟ ᱟᱨ ᱦᱚᱲ ᱦᱚᱸᱭ ᱜᱚᱡ ᱠᱟᱢᱟ᱾ ᱱᱩᱠᱩ ᱫᱚ ᱟᱹᱰᱤ ᱯᱷᱟᱞᱛᱩ ᱡᱤᱱᱤᱥ ᱠᱟᱱᱟ ᱠᱚ᱾ ᱱᱚᱝᱠᱟᱱ ᱠᱚᱫᱚ ᱛᱷᱩ ᱵᱟᱠᱚ ᱞᱟᱹᱠᱛᱤ ᱠᱟᱱᱟ᱾ ᱡᱚᱦᱟᱨ᱾